ᱱᱟᱢᱵᱟᱨ ᱵᱟᱝᱠᱷᱟᱱ ᱪᱤᱠᱟᱹᱣᱟᱢᱟ ᱮ, ᱮ᱾ ᱯᱟᱹᱦᱤᱞ ᱧᱟᱯᱟᱢ ᱠᱚᱭᱚᱜ ᱨᱟᱠᱟᱵ ᱮᱥᱮᱞ ᱩᱥᱩᱞ ᱦᱚᱲᱢᱚ ᱟᱢᱟᱜ ᱢᱚᱱᱮ ᱛᱤᱧ ᱢᱟ ᱨᱩᱢᱩᱭ, ᱨᱩᱢᱩᱭ᱾ ᱛᱚᱵᱮ ᱜᱟᱛᱮ ᱠᱚ, ᱱᱚᱣᱟ ᱜᱟᱱᱟ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱥᱤᱝᱜᱟᱨ ᱞᱮᱠᱟᱛᱮ ᱡᱩᱞᱤᱭᱟᱥ ᱥᱴᱤᱯᱷᱟᱱ ᱦᱮᱢᱩᱨᱢᱩ᱾ ᱟᱨ ᱱᱚᱣᱟ ᱜᱟᱱᱟ ᱡᱟᱦᱟᱸᱭ ᱫᱚ ᱚᱞ ᱥᱟᱯᱲᱟᱣ ᱟᱠᱟᱫ ᱛᱟᱵᱚᱱ ᱡᱩᱞᱤᱭᱟᱥ ᱥᱴᱤᱯᱷᱟᱱ ᱦᱮᱢᱩᱨᱢᱩ᱾ ᱟᱨ ᱢᱤᱣᱡᱤᱠ ᱫᱚ ᱡᱟᱦᱟᱸᱭ ᱮᱢ ᱟᱠᱟᱫ ᱛᱟᱵᱚᱱ ᱫᱮᱵ ᱵᱟᱹᱵᱩ᱾ ᱟᱨ ᱡᱟᱦᱟᱸᱭ ᱫᱚ ᱱᱚᱣᱟ ᱰᱟᱱᱥ ᱜᱨᱩᱯ ᱧᱮᱞᱚᱜ ᱠᱟᱱ ᱴᱩᱰᱩ ᱥᱤᱥᱴᱟᱨ, ᱦᱤᱨᱟᱞᱟᱞ, ᱨᱟᱠᱮᱥ, ᱵᱤᱠᱟᱥ᱾ ᱟᱨ ᱡᱟᱦᱟᱸᱭ ᱫᱚ ᱠᱮᱢᱮᱨᱟ ᱟᱠᱟᱫ ᱛᱟᱵᱚᱱ ᱢᱤᱴᱷᱩᱱ ᱯᱷᱤᱞᱤᱯ ᱥᱴᱩᱰᱤᱭᱳ᱾ ᱥᱮ ᱱᱚᱣᱟ ᱠᱮᱢᱮᱨᱟ ᱞᱮᱠᱟ ᱯᱮ ᱧᱮᱞᱮ ᱠᱟᱱ ᱥᱮ ᱮᱰᱤᱴ ᱞᱮᱠᱟ ᱯᱮ ᱧᱮᱞᱮ ᱠᱟᱱ ᱛᱟᱵᱚᱱ ᱯᱷᱤᱞᱤᱯ ᱥᱴᱩᱰᱤᱭᱳ᱾ ᱟᱨ ᱱᱚᱣᱟ ᱵᱷᱤᱰᱤᱭᱳ ᱨᱮ ᱡᱟᱦᱟᱸᱭ ᱰᱟᱭᱨᱮᱠᱴᱚᱨ ᱟᱠᱟᱫ ᱛᱟᱵᱚᱱ ᱵᱤ.ᱠᱮ. ᱵᱳᱨᱳ᱾ ᱟᱨ ᱱᱚᱣᱟ ᱥᱮᱨᱮᱧ ᱨᱮᱱᱟᱜ ᱧᱩᱛᱩᱢ ᱠᱚ ᱫᱚᱦᱚ ᱟᱠᱟᱫ ᱛᱟᱵᱚᱱᱟ ᱱᱟᱦᱟᱜ ᱫᱷᱟᱱᱫᱟ᱾ ᱟᱨ ᱱᱚᱣᱟ ᱫᱚ ᱱᱚᱣᱟ ᱤᱭᱩᱴᱩᱵᱽ ᱪᱮᱱᱮᱞ ᱠᱟᱱᱟ ᱡᱩᱞᱤᱭᱳ ᱴᱩᱰᱩ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱥᱟᱵᱥᱠᱨᱟᱭᱤᱵ ᱟᱨ ᱞᱟᱭᱤᱠ ᱫᱚ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱚᱱᱠᱟ ᱜᱮ ᱟᱜᱽᱞᱟ ᱵᱷᱤᱰᱤᱭᱳ ᱵᱚᱱ ᱧᱮᱞ ᱠᱟᱜ ᱞᱮᱜᱮ᱾ ᱡᱟᱦᱟᱸᱭ ᱫᱚ ᱱᱚᱣᱟ ᱵᱷᱤᱰᱤᱭᱳ ᱞᱮᱠᱟ ᱯᱮ ᱧᱮᱞ ᱧᱟᱢ ᱠᱮᱫ ᱛᱟᱵᱚᱱ ᱥᱩᱥᱤᱞ ᱴᱩᱰᱩ, ᱮᱞᱤᱥᱟ ᱛᱟ᱾ ᱟᱨ ᱡᱟᱦᱟᱸᱭ ᱫᱚ ᱥᱤᱝᱜᱟᱨ ᱞᱮᱠᱟ ᱯᱮ ᱧᱮᱞ ᱢᱚᱧᱡᱩ ᱢᱩᱨᱢᱩ, ᱨᱟᱭᱟᱱ ᱨᱮᱠᱥ᱾ ᱟᱨ ᱡᱟᱦᱟᱸᱭ ᱫᱚ ᱢᱤᱣᱡᱤᱠ ᱮᱢ ᱠᱟᱫ ᱛᱟᱵᱚᱱ ᱥᱴᱤᱯᱷᱟᱱ ᱴᱩᱰᱩ ᱟᱨ ᱯᱟᱨᱛᱳᱥ᱾ ᱟᱨ ᱡᱟᱦᱟᱸᱭ ᱫᱚ ᱱᱚᱣᱟ ᱜᱟᱱᱟ ᱚᱞ ᱥᱟᱯᱲᱟᱣ ᱠᱟᱫ ᱛᱟᱵᱚᱱ ᱨᱟᱭᱟᱱ ᱨᱮᱠᱥ ᱦᱮᱢᱵᱨᱚᱢ᱾ ᱱᱚᱣᱟ ᱵᱷᱤᱰᱤᱭᱳ ᱨᱮ ᱡᱟᱦᱟᱸᱭ ᱰᱟᱭᱨᱮᱠᱴᱚᱨ ᱠᱟᱫ ᱛᱟᱵᱚᱱ ᱦᱮᱢᱟᱱ ᱵᱮᱥᱨᱟ᱾ ᱟᱨ ᱱᱤᱭᱟᱹ ᱵᱷᱤᱰᱤᱭᱳ ᱨᱮ ᱡᱟᱦᱟᱸ ᱛᱤᱱᱟᱹᱜ ᱜᱮ ᱯᱚᱭᱥᱟ ᱠᱚ ᱠᱷᱚᱨᱪᱟᱣ ᱠᱟᱜ ᱨᱟᱡᱩ, ᱨᱟᱡᱽ, ᱚᱥᱳᱠ, ᱥᱩᱨᱮᱥ, ᱢᱟᱱᱩᱭᱮᱞᱥ᱾ ᱡᱟᱦᱟᱸᱭ ᱫᱚ ᱱᱤᱭᱟᱹ ᱵᱷᱤᱰᱤᱭᱳ ᱨᱮ ᱠᱮᱢᱮᱨᱟ ᱠᱟᱫ ᱥᱮ ᱮᱰᱤᱴ ᱠᱟᱫ ᱛᱟᱵᱚᱱ ᱯᱨᱚᱫᱤᱯ ᱨᱟᱡᱟ᱾ ᱟᱨ ᱱᱤᱭᱟᱹ ᱥᱮᱨᱮᱧ ᱨᱮᱱᱟᱜ ᱧᱩᱛᱩᱢ ᱠᱚ ᱫᱚᱦᱚ ᱠᱟᱫ ᱛᱟᱵᱚᱱᱟ ᱴᱩᱰᱩ ᱢᱟᱹᱫᱟᱹᱲᱤᱭᱟᱹ 2᱾ ᱟᱨ ᱱᱤᱭᱟᱹ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱢᱮᱛᱟᱜ ᱠᱟᱱᱟ ᱨᱟᱭᱟᱱ ᱨᱮᱠᱥ ᱦᱮᱢᱵᱨᱚᱢ ᱚᱯᱷᱤᱥᱤᱭᱟᱞ ᱪᱮᱱᱮᱞ ᱨᱮ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱚᱱᱠᱟ ᱜᱮ ᱡᱚᱦᱟᱨ᱾